ᱡᱚᱦᱟᱨ ᱜᱮ ᱡᱚᱛᱚ ᱠᱚ, ᱟᱨ ᱢᱟᱢᱚ ᱚᱲᱟᱜ ᱨᱮᱭᱟᱜ ᱢᱩᱪᱟᱹᱫ ᱫᱤᱱ ᱨᱮᱭᱟᱜ ᱢᱩᱪᱟᱹᱫ ᱵᱞᱚᱜ ᱨᱮ ᱟᱯᱮ ᱡᱚᱛᱚ ᱦᱚᱲ ᱠᱚᱣᱟᱜ ᱥᱟᱹᱜᱩᱱ ᱫᱟᱨᱟᱢ᱾ ᱛᱚ ᱱᱤᱛᱚᱝ ᱠᱟᱱᱟ ᱥᱮᱛᱟᱜ ᱥᱮᱛᱟᱜ ᱵᱮᱲᱟ, ᱟᱨ ᱛᱮᱦᱮᱧ ᱟᱞᱮ ᱞᱮ ᱤᱥᱤᱱ ᱚᱪᱚᱭᱮᱫ ᱠᱚᱣᱟ ᱜᱳᱞᱜᱩᱞᱟᱹ ᱟᱨ ᱜᱷᱩᱜᱽᱱᱤ᱾ ᱛᱚ ᱱᱚᱰᱮ ᱜᱷᱩᱜᱽᱱᱤ ᱪᱚᱸᱫᱟ ᱟᱠᱟᱫ ᱞᱮ, ᱟᱨ ᱪᱮᱫ ᱞᱮᱠᱟ ᱤᱥᱤᱱᱮᱫᱼᱟ ᱞᱮ, ᱚᱠᱚᱭ ᱠᱚ ᱤᱥᱤᱱᱮᱫᱼᱟ ᱞᱮ, ᱚᱱᱟ ᱠᱚ ᱧᱮᱞ ᱛᱟᱵᱚᱱ ᱯᱮ ᱱᱚᱣᱟ ᱵᱷᱤᱰᱤᱭᱳ ᱨᱮ᱾ ᱢᱟ ᱛᱚᱵᱮ ᱪᱚᱞᱚ ᱮᱦᱚᱵ ᱞᱟᱹᱜᱤᱫ ᱵᱚᱱ ᱱᱚᱣᱟ ᱵᱷᱤᱰᱤᱭᱳ᱾ ᱟᱹᱰᱤ ᱵᱳᱨᱤᱝ ᱤᱧ ᱪᱮ ᱱᱮᱛᱟᱨ ᱤᱱᱴᱨᱳ᱾ ᱟᱨ ᱚᱱᱟ ᱠᱚ ᱤᱥᱤᱱ ᱢᱟᱲᱟᱝ ᱢᱟᱢᱚ ᱟᱭᱳ ᱫᱚ ᱱᱚᱰᱮ ᱪᱟᱭ ᱧᱩᱧᱩ ᱠᱟᱱᱟ, ᱟᱨ ᱚᱸᱰᱮ ᱥᱮᱣ ᱡᱚᱵᱮ ᱟᱠᱟᱭ, ᱟᱨ ᱟᱞᱮ ᱦᱚᱸ ᱧᱩ ᱠᱮᱜᱼᱟ ᱞᱮ᱾ ᱟᱨ ᱟᱞᱮ ᱫᱚ ᱚᱠᱚᱭ ᱦᱚᱸ ᱵᱟᱠᱚ ᱵᱷᱤᱰᱤᱭᱳ ᱞᱮᱫ ᱞᱮᱭᱟ᱾ ᱪᱤᱠᱟᱹᱭᱟᱢ ᱥᱮ ᱢᱟᱢᱚ ᱟᱭᱳ ᱵᱟᱭ ᱜᱟᱱᱟ ᱵᱷᱤᱰᱤᱭᱳ᱾ ᱤᱧ ᱤᱥᱤᱱᱮᱫ ᱟᱹᱧ ᱜᱷᱩᱜᱽᱱᱤ, ᱪᱚᱸᱫᱟ ᱠᱟᱜ ᱟᱹᱧ, ᱦᱮᱰᱮᱡᱚᱜ ᱠᱟᱱᱟ᱾ ᱟᱨ ᱱᱚᱛᱮ ᱨᱮ ᱤᱥᱤᱱᱮᱫᱼᱟ ᱠᱚ ᱜᱳᱞ ᱜᱩᱞᱟᱹ᱾ ᱢᱟᱹᱢᱤ ᱟᱨ ᱢᱟᱹᱭᱟ ᱫᱚ ᱪᱤᱠᱟᱹᱭᱟ ᱵᱤᱱ? ᱪᱤᱠᱟᱹᱭᱟᱠᱚ? ᱟᱲᱟᱜᱮᱜᱼᱟ ᱠᱤᱱ᱾ ᱟᱨ ᱯᱩᱡᱟ ᱫᱚ ᱠᱭᱟ ᱠᱟᱨ ᱨᱤ ᱦᱳ? ᱚᱣᱟᱨᱮᱜᱼᱟᱭ᱾ ᱟᱨ ᱢᱟᱢᱟ ᱟᱭᱳ ᱫᱚ ᱚᱨᱰᱟᱨ ᱮ ᱮᱢᱮᱜᱼᱟ ᱵᱟᱥ ᱫᱩᱲᱩᱵ ᱫᱩᱲᱩᱵ ᱠᱟᱛᱮ᱾ ᱦᱟᱱᱟ ᱜᱟᱱᱚᱜ ᱠᱟᱱᱟ, ᱵᱟᱭ ᱜᱟᱱᱚᱜ ᱠᱟᱱᱟ᱾ ᱦᱳᱭ, ᱵᱟᱭ ᱠᱩᱥᱤᱭᱟᱜ ᱠᱟᱱᱟᱭ ᱛᱟᱞᱮ᱾ ᱟᱨ ᱤᱧ ᱦᱚᱸ ᱢᱟᱞᱦᱟᱱᱤᱧ ᱟᱹᱜᱩ ᱠᱮᱜᱼᱟ ᱦᱟᱱᱮ᱾ ᱦᱳᱭ, ᱩᱠᱩᱨᱤᱡ? ᱢᱟᱢᱟ ᱟᱭᱳ ᱫᱚ ᱥᱮᱸᱜᱮᱞ ᱡᱩᱞᱮᱜᱼᱟᱭ᱾ ᱵᱟᱭ ᱡᱩᱞᱮᱜᱼᱟ᱾ ᱵᱟᱭ ᱡᱩᱞᱮᱜᱼᱟ᱾ ᱵᱟᱭ ᱡᱩᱞᱮᱜᱼᱟ᱾ ᱥᱮᱸᱜᱮᱞ ᱡᱩᱞᱮᱜᱼᱟ᱾ ᱚᱨᱮᱧ ᱡᱚᱡᱚᱢ ᱠᱟᱱᱟᱭ᱾ ᱯᱩᱨᱟᱹ ᱡᱚᱡᱚᱢ ᱠᱟᱱᱟ᱾ ᱦᱟᱱᱮ ᱚᱱᱟ ᱰᱷᱮᱨ ᱢᱟᱞᱦᱟᱱ, ᱟᱞᱮ ᱫᱚ ᱢᱟᱞᱦᱟᱱ ᱯᱤᱴᱷᱟᱹ ᱱᱟᱜ ᱤᱥᱤᱱᱟᱞᱮ, ᱚᱱᱟ ᱵᱷᱤᱰᱤᱭᱳ ᱫᱚ ᱵᱷᱤᱱᱟᱹ ᱛᱮᱞᱮ ᱧᱮᱞᱟ᱾ ᱟᱨ ᱵᱟᱹᱦᱩ ᱛᱟᱞᱮ ᱫᱚ ᱦᱟᱱᱮ ᱥᱟᱦᱟᱱᱮ ᱟᱹᱜᱩ ᱠᱟᱱᱟ᱾ ᱥᱟᱦᱟᱱ᱾ ᱦᱳᱭ᱾ ᱠᱤᱢᱤᱱ ᱛᱟᱞᱮ᱾ ᱠᱤᱢᱤᱱ ᱛᱟᱞᱮ, ᱦᱳᱭ᱾ ᱠᱤᱢᱤᱱ ᱛᱟᱞᱮ᱾ ᱱᱩᱠᱩᱡ ᱠᱤᱢᱤᱱ᱾ ᱱᱩᱠᱩᱡ ᱠᱤᱢᱤᱱ᱾ ᱟᱠᱚᱭᱤᱡ ᱫᱚ ᱵᱚᱠᱚ ᱠᱤᱢᱤᱱ᱾ ᱦᱳᱭ, ᱟᱞᱮ ᱫᱚ ᱵᱚᱠᱚ ᱠᱤᱢᱤᱱ᱾ ᱛᱚ ᱡᱟᱦᱟᱸᱭ ᱠᱚ ᱢᱟᱲᱟᱝ ᱦᱤᱞᱳᱜ ᱵᱷᱤᱰᱤᱭᱳ ᱯᱮ ᱧᱮᱞ ᱟᱠᱟᱫ, ᱛᱚ ᱚᱸᱰᱮ ᱴᱷᱤᱠᱟᱹᱭᱟ ᱯᱮ ᱠᱤ ᱤᱧ ᱜᱳᱞᱜᱩᱞᱟᱹ ᱵᱟᱹᱧ ᱯᱟᱲᱟᱣ ᱞᱮᱱᱟ ᱛᱟᱦᱮᱸᱫ᱾ ᱤᱧ ᱢᱟ ᱦᱟᱱᱟ ᱭᱤᱯᱤ ᱤᱥᱤᱱ ᱨᱮᱜᱮ ᱛᱟᱦᱮᱱᱟᱹᱧ, ᱮᱱᱠᱷᱟᱱ ᱜᱳᱞᱜᱩᱞᱟᱹ ᱵᱟᱹᱧ ᱯᱟᱲᱟᱣ ᱞᱮᱱᱟ᱾ ᱮᱱᱠᱷᱟᱱ ᱱᱚᱰᱮ ᱤᱧ ᱫᱚ ᱢᱮᱛᱟᱫ ᱠᱚᱣᱟᱹᱧ ᱠᱤ ᱤᱧ ᱫᱚ ᱜᱳᱞᱜᱩᱞᱟᱹ ᱤᱥᱤᱱᱟᱹᱧ ᱯᱮ᱾ ᱚᱱᱟ ᱪᱤᱠᱟᱹ ᱫᱚᱥᱟᱨ ᱦᱤᱞᱳᱜ ᱮᱱᱟ ᱪᱮ, ᱮᱱᱠᱷᱟᱱ ᱫᱚ ᱢᱟᱹᱢᱤ ᱫᱚ ᱯᱩᱨᱟᱹ ᱜᱳᱞᱜᱩᱞᱟᱹ ᱤᱥᱤᱱ ᱪᱷᱩᱴᱟᱹᱣ ᱟᱠᱟᱱᱟ᱾ ᱟᱨ ᱢᱟᱢᱚ ᱚᱲᱟᱜ ᱨᱮ ᱤᱧᱟᱹᱜ ᱠᱟᱛᱷᱟ ᱵᱚᱦᱚᱛ ᱪᱟᱞᱟᱜᱼᱟ᱾ ᱪᱤᱠᱟᱹᱭᱟᱢ ᱥᱮ, ᱤᱧ ᱫᱚ ᱞᱟᱰᱞᱤ ᱜᱤᱭᱟᱹᱧ ᱡᱚᱛᱚ ᱦᱚᱲ ᱠᱚ, ᱛᱚ ᱤᱧ ᱡᱟᱦᱟᱸ ᱢᱮᱱᱟᱹᱧ ᱚᱱᱟ ᱦᱳ ᱠᱮ ᱦᱤ ᱨᱮᱦᱛᱟ ᱦᱮ᱾ ᱛᱚ ᱱᱚᱜᱼᱚᱭ ᱚᱱᱟᱜᱮ ᱦᱩᱭᱩᱜ ᱠᱟᱱᱟ᱾ ᱟᱨ ᱚᱱᱟ ᱮᱠᱡᱟᱢᱯᱚᱞ ᱢᱟᱲᱟᱝ ᱥᱮᱫ ᱨᱮᱦᱚᱸ ᱦᱮᱱᱟᱜᱼᱟ᱾ ᱱᱩᱭ ᱛᱟᱨᱟ ᱢᱟᱢᱚ ᱟᱭᱳ, ᱟᱨ ᱡᱟᱦᱟᱸᱭ ᱠᱚ ᱠᱩᱞᱤ ᱠᱟᱱᱟ ᱯᱮ ᱛᱟᱦᱮᱸᱫ ᱠᱤ ᱢᱟᱢᱚ ᱟᱭᱳ ᱪᱮᱫ ᱞᱮᱠᱟ ᱦᱮᱱᱟᱭᱟ, ᱛᱚ ᱟᱯᱮ ᱜᱮ ᱱᱩᱭ ᱧᱮᱞᱮ ᱯᱮ ᱪᱮᱫ ᱞᱮᱠᱟ ᱦᱮᱱᱟᱭᱟ᱾ ᱢᱟᱢᱚ ᱟᱭᱳ, ᱵᱮᱥ ᱜᱮ ᱦᱮᱱᱟᱢᱟ ᱪᱮ? ᱵᱮᱥ ᱜᱮ ᱦᱤᱱᱟᱹᱧᱟ ᱫᱮ, ᱱᱤᱛᱚᱜ ᱫᱚ ᱤᱧ ᱫᱚ ᱨᱩᱣᱟᱹ ᱦᱤᱡᱩᱜ ᱠᱟᱱᱟ᱾ ᱚ, ᱨᱩᱣᱟᱹ᱾ ᱱᱤᱛᱚᱜ ᱫᱚ ᱚᱱᱟ ᱨᱩᱣᱟᱹ ᱦᱤᱡᱩᱜ ᱠᱟᱱᱟ᱾ ᱫᱩᱲᱩᱵ ᱫᱩᱲᱩᱵ ᱛᱮ ᱞᱟᱸᱜᱟᱭᱮᱱᱟᱭ ᱪᱮ, ᱮᱱᱠᱷᱟᱱ ᱫᱚ ᱜᱤᱛᱤᱡ ᱥᱟᱱᱟᱭᱮ ᱠᱟᱱᱟ᱾ ᱫᱩᱲᱩᱵ ᱫᱩᱲᱩᱵ ᱫᱚ ᱵᱟᱝᱟ, ᱡᱚᱢ ᱟᱛᱮᱱ, ᱡᱚᱢ ᱟᱛᱮᱱ ᱫᱚ ᱞᱟᱸᱜᱟ ᱧᱚᱜᱚᱜᱼᱟᱭ᱾ ᱦᱮᱸ ᱪᱮ ᱢᱟᱢᱟ ᱟᱭᱳ? ᱚᱱᱟ ᱦᱚᱸ ᱵᱟᱭ ᱡᱚᱢ ᱯᱩᱨᱟᱹᱣ ᱟᱠᱟᱫ᱾ ᱡᱚᱢ ᱛᱮ ᱞᱟᱸᱜᱟᱜᱼᱟᱭ᱾ ᱦᱳᱭ, ᱦᱚᱞᱟ ᱢᱟᱫᱷᱮᱨ ᱟᱡ ᱜᱮ ᱢᱮᱱᱮᱫ ᱫᱚ, ᱡᱚᱢ ᱞᱮᱱᱠᱷᱟᱱ ᱫᱚ ᱞᱟᱸᱜᱟ ᱜᱤᱧ ᱵᱩᱡᱷᱟᱹᱣᱟ᱾ ᱟᱪᱪᱷᱟ, ᱡᱚᱢ ᱛᱮ ᱞᱟᱸᱜᱟᱜ ᱠᱟᱱᱟᱭ᱾ ᱦᱳᱭ, ᱢᱟ ᱛᱚᱵᱮ ᱨᱮᱥᱴ ᱦᱚᱪᱚᱭᱮᱭᱟᱵᱚᱱ᱾ ᱚᱠᱟᱭᱮᱱᱟᱭ ᱵᱟᱹᱦᱩ ᱫᱚ, ᱪᱮᱫ ᱠᱚ ᱪᱤᱠᱟᱹᱭᱮᱫᱼᱟᱭ? ᱦᱮᱸ? ᱠᱟᱹᱢᱤ ᱠᱟᱱᱟᱭ᱾ ᱟᱨ ᱪᱮᱫ ᱞᱟᱹᱜᱤᱫ ᱵᱤᱱ ᱟᱹᱜᱩ ᱠᱟᱱᱟ? ᱟᱨ ᱩᱱᱟᱹᱜ ᱥᱮᱛᱟᱜ ᱥᱮᱛᱟᱜ ᱨᱮ ᱫᱟᱠᱟ ᱞᱮ ᱡᱚᱢ ᱛᱮ ᱤᱥᱤᱱ ᱜᱚᱫᱮ ᱫᱚᱵᱤᱱ? ᱤᱥᱤᱱ ᱜᱚᱫᱮᱜᱼᱟ ᱞᱤᱧ, ᱡᱚᱢ ᱫᱚ ᱵᱟᱯᱮ ᱡᱚᱢᱮᱫ ᱨᱮᱦᱚᱸ ᱠᱟᱹᱡ ᱠᱟᱹᱡ ᱤᱧ ᱡᱚᱢ ᱧᱚᱜ ᱠᱟᱛᱮ ᱥᱮᱱ᱾ ᱮᱱᱠᱷᱟᱱ ᱫᱚ ᱟᱞᱮ ᱠᱩᱥᱤ ᱞᱮᱠᱟ ᱤᱥᱤᱱ ᱵᱤᱱ᱾ ᱟᱯᱮ ᱠᱩᱥᱤ ᱞᱮᱠᱟ? ᱦᱳᱭ, ᱜᱷᱟᱱᱴᱟ ᱨᱩᱱ ᱟᱞᱮ ᱵᱤᱱ᱾ ᱦᱳᱭ, ᱟᱞᱚ ᱵᱤᱱ ᱨᱟᱥᱮᱭᱟ᱾ ᱫᱟᱹᱞ ᱢᱟᱵᱤᱱ ᱤᱥᱤᱱ ᱟᱠᱟᱫ ᱪᱮ? ᱫᱟᱹᱞ ᱠᱚ᱾ ᱦᱳᱭ, ᱮᱱᱠᱷᱟᱱ ᱟᱞᱚ ᱵᱤᱱ ᱨᱟᱥᱮᱭᱟ᱾ ᱟᱪᱪᱷᱟ᱾ ᱟᱨ ᱵᱷᱤᱱᱟᱹ ᱠᱟᱜ ᱵᱤᱱ, ᱟᱨ ᱟᱹᱵᱤᱱ ᱨᱟᱥᱮ ᱥᱟᱱᱟ ᱵᱤᱱ ᱠᱷᱟᱱ ᱨᱟᱥᱮ ᱵᱤᱱ᱾ ᱵᱩᱡᱷᱟᱹᱣ ᱱᱟᱵᱤᱱ? ᱟᱪᱪᱷᱟ᱾ ᱦᱳᱭ᱾ ᱟᱫᱚ ᱤᱧ ᱚᱱᱟ ᱵᱟᱹᱧ ᱧᱮᱞ ᱞᱮᱠᱷᱟᱱ ᱟᱢ ᱜᱮ ᱛᱟᱞᱟᱝ ᱩᱛᱩ ᱜᱚᱫ ᱠᱟᱜ ᱢᱮ᱾ ᱚ ᱵᱟᱵᱟ ᱨᱮ, ᱤᱱᱠᱟᱹ? ᱦᱳᱭ᱾ ᱜᱷᱟᱱᱴᱟ ᱨᱩᱱ ᱫᱚ ᱚᱱᱮ, ᱧᱮᱞ ᱢᱮ, ᱫᱟᱜ ᱡᱟᱦᱟᱸ ᱫᱩᱞ ᱫᱚ᱾ ᱚ, ᱚᱱᱟ? ᱦᱳᱭ, ᱦᱳᱭ ᱛᱚ, ᱫᱟᱜ ᱫᱩᱞ ᱢᱟᱲᱟᱝ ᱜᱮ ᱟᱢ ᱫᱚ ᱤᱥᱤᱱ ᱧᱚᱜ ᱦᱚᱪᱚᱣᱟᱜ ᱢᱮ᱾ ᱵᱟᱠᱷᱟᱱ ᱮᱠᱫᱚᱢ ᱠᱟᱹᱡ ᱫᱷᱟᱨᱟ ᱫᱟᱜ ᱮᱢ ᱢᱮ, ᱟᱞᱚ ᱨᱟᱥᱮᱜ ᱢᱟ᱾ ᱦᱳᱭ᱾ ᱤᱱᱠᱟᱹᱭ ᱢᱮ᱾ ᱚᱱᱟ ᱤᱥᱤᱱ ᱦᱩᱭᱮᱱ ᱠᱷᱟᱱ ᱫᱚ ᱟᱨ ᱚᱱᱟ ᱞᱩ ᱚᱰᱚᱠ ᱢᱮ᱾ ᱛᱟᱨᱯᱚᱨᱮ ᱟᱢ ᱤᱭᱟᱹᱭ ᱢᱮ᱾ ᱥᱩᱨ ᱴᱷᱤᱠ ᱟᱹᱵᱤᱱ, ᱟᱹᱵᱤᱱ ᱤᱥᱤᱱ ᱫᱚᱵᱤᱱ ᱤᱥᱤᱱ᱾ ᱟᱪᱪᱷᱟ, ᱴᱷᱤᱠ ᱜᱮᱭᱟ, ᱚᱱᱟ ᱦᱚᱸ ᱜᱟᱱᱚᱜ ᱜᱮᱭᱟ᱾ ᱦᱚᱦᱚᱣᱟᱞᱤᱧ ᱵᱤᱱ ᱛᱚᱵᱮ᱾ ᱦᱮᱸ, ᱱᱚᱣᱟ ᱞᱤᱧ ᱦᱩᱭ ᱞᱮᱱᱟ, ᱟᱹᱞᱤᱧ ᱡᱮᱛᱮ ᱞᱤᱧ ᱥᱩᱨ ᱴᱷᱤᱠ ᱠᱷᱟᱱ ᱤᱥᱤᱱ ᱜᱚᱫ ᱠᱟᱜ ᱵᱤᱱ᱾ ᱴᱷᱤᱠ ᱜᱮᱭᱟ᱾ ᱵᱟᱹᱵᱩ, ᱟᱞᱚᱢ ᱡᱚᱢᱟ, ᱜᱟᱹᱰᱤ ᱵᱟᱠᱚ ᱡᱚᱢᱟ᱾ ᱱᱩᱭ ᱚᱠᱚᱭ ᱠᱟᱱᱟᱭ ᱵᱟᱹᱵᱩ? ᱢᱟ ᱞᱟᱹᱭ ᱢᱮᱥᱮ, ᱚᱠᱚᱭ ᱠᱟᱹᱱᱟᱹᱧ ᱤᱧ? ᱚᱠᱚᱭ ᱠᱟᱹᱱᱟᱹᱧ? ᱵᱚᱰᱚ ᱢᱟ᱾ ᱟᱨ ᱤᱧ ᱚᱠᱚᱭ ᱠᱟᱹᱱᱟᱹᱧ? ᱤᱧ ᱚᱠᱚᱭ ᱠᱟᱹᱱᱟᱹᱧ? ᱱᱩᱭ ᱚᱠᱚᱭ ᱠᱟᱱᱟᱭ? ᱞᱟᱹᱭ ᱢᱮ ᱞᱚᱜᱚᱱ, ᱚᱠᱚᱭ ᱠᱟᱱᱟᱭ? ᱚᱠᱚᱭ ᱠᱟᱱᱟᱭ? ᱟᱹᱡᱤ, ᱦᱚᱸ, ᱟᱹᱰᱤ ᱱᱟᱯᱟᱭ ᱵᱟᱰᱟᱭ᱾ ᱟᱭᱳ, ᱛᱤᱱᱟᱹᱜ ᱪᱮᱦᱨᱟ ᱜᱟᱹᱰᱤ᱾ ᱚᱠᱚᱭ ᱠᱤᱨᱤᱧᱟᱫ ᱢᱮᱭᱟ ᱵᱟᱹᱵᱩ? ᱟᱭᱳ᱾ ᱟᱭᱳ? ᱟᱭᱳ ᱠᱤᱨᱤᱧᱟᱫ ᱢᱮᱭᱟ? ᱦᱮᱸ᱾ ᱚᱠᱟᱨᱮ ᱠᱤᱨᱤᱧᱟᱫ ᱢᱮᱭᱟ? ᱢᱟᱢᱟ ᱚᱲᱟᱜ᱾ ᱢᱟᱢᱟ ᱚᱲᱟᱜ ᱨᱮ? ᱟᱯᱮ ᱢᱟᱢᱟ ᱚᱲᱟᱜ ᱨᱮ ᱧᱟᱢᱚᱜ ᱠᱟᱱᱟ, ᱦᱮᱸ ᱪᱮ? ᱦᱮᱸ, ᱟᱨ ᱯᱤᱴᱷᱟᱹ ᱠᱚᱫᱚ ᱟᱹᱜᱩ ᱠᱮᱭᱟ ᱯᱮ ᱪᱮ ᱵᱟᱝ? ᱟᱹᱜᱩ᱾ ᱟᱹᱜᱩ ᱛᱚ, ᱤᱧ ᱫᱚ ᱵᱟᱢ ᱮᱢᱟᱫᱤᱧ ᱫᱚ᱾ ᱫᱩ ᱤᱢᱟᱹᱧ ᱢᱮ ᱤᱧ ᱠᱮ᱾ ᱦᱩᱸ, ᱟᱹᱜᱩ ᱢᱮ ᱫᱩ᱾ ᱯᱤᱴᱷᱟᱹ ᱟᱹᱜᱩᱭ ᱢᱮ ᱫᱩ᱾ ᱵᱟᱝ ᱜᱮ? ᱵᱟᱢ ᱮᱢᱚᱜᱼᱟ? ᱢᱟᱥᱮ᱾ ᱟᱨ ᱱᱚᱜᱼᱚᱭ ᱛᱟᱨᱟ ᱜᱷᱩᱜᱽᱱᱤ ᱟᱨ ᱜᱳᱞ ᱜᱩᱞᱟᱹ᱾ ᱛᱤᱱᱟᱹᱜ ᱪᱮᱦᱨᱟ᱾ ᱟᱨ ᱱᱚᱜᱼᱚᱭ ᱤᱢᱟᱹᱧᱟ ᱦᱟᱸᱜ᱾ ᱛᱮᱦᱮᱧ ᱫᱚ ᱵᱟᱹᱴᱤ ᱨᱮᱞᱮ ᱡᱚᱢᱮᱜᱼᱟ, ᱯᱷᱩᱲᱩᱜ ᱨᱮᱫᱚ ᱵᱟᱝᱟ᱾ ᱟᱪᱪᱷᱟ, ᱦᱳᱭ, ᱡᱟᱦᱟᱸ ᱟᱯᱮ ᱧᱮᱞ ᱠᱮᱭᱟ ᱯᱮ ᱵᱷᱤᱰᱤᱭᱳ ᱨᱮ, ᱚᱱᱟ ᱫᱚ ᱢᱚᱛᱞᱚᱵ ᱱᱤᱭᱟᱹ ᱜᱮᱯᱮ ᱧᱮᱞ ᱠᱮᱭᱟ ᱠᱤ ᱜᱳᱞ ᱜᱩᱞᱟᱹ ᱪᱷᱟᱠᱟᱭᱮᱜᱼᱟ ᱠᱚ ᱡᱚᱛᱚ ᱦᱚᱲ ᱛᱮ, ᱯᱤᱝᱠᱤ ᱫᱤᱫᱤ ᱫᱚ ᱪᱮᱫ ᱦᱚᱸ ᱵᱟᱭ ᱠᱚᱨᱟᱣᱮᱜᱼᱟ᱾ ᱳᱠᱮ, ᱤᱧ ᱫᱚ ᱜᱷᱩᱜᱽᱱᱤ ᱤᱥᱤᱱ ᱟᱠᱟᱫᱟᱹᱧ ᱟᱨ ᱤᱧ ᱠᱮ ᱵᱷᱤᱰᱤᱭᱳ ᱞᱟᱹᱜᱤᱫ ᱫᱚ ᱚᱠᱚᱭ ᱦᱚᱸ ᱵᱟᱠᱚ ᱛᱟᱦᱮᱸ ᱞᱮᱱᱟ᱾ ᱛᱤᱱᱟᱹᱜ ᱫᱩᱠ ᱦᱮᱱᱟᱜ ᱤᱧᱟᱹᱜ ᱡᱤᱵᱚᱱ ᱨᱮ᱾ ᱱᱟᱥᱛᱟ ᱠᱚ ᱦᱩᱭᱱᱟ ᱟᱨ ᱪᱚᱞᱚ ᱪᱟᱞᱟᱜ ᱟᱵᱚᱱ, ᱵᱟᱹᱦᱩ ᱦᱚᱦᱚ ᱟᱠᱟᱫᱤᱧᱟᱭ ᱟᱨ ᱵᱟᱹᱦᱩ ᱤᱥᱤᱱ ᱞᱟᱹᱜᱤᱫ ᱮ ᱡᱤᱞ᱾ ᱢᱤᱫ ᱫᱷᱟᱣ ᱤᱧ ᱡᱤᱞ ᱪᱮᱫ ᱪᱟᱠᱷᱟ ᱦᱚᱪᱚ ᱠᱮᱫ ᱠᱚᱣᱟᱧ ᱤᱥᱤᱱ ᱠᱟᱛᱮᱫ, ᱟᱠᱚ ᱫᱚ ᱱᱤᱛᱚᱝ ᱫᱚ ᱤᱧ ᱜᱮ ᱤᱥᱤᱱ ᱦᱚᱪᱚᱧ ᱠᱟᱱᱟ ᱠᱚ᱾ ᱛᱚ ᱪᱟᱞᱟᱜ ᱟᱵᱚᱱ ᱟᱨ ᱤᱥᱤᱱ ᱟᱵᱚᱱ᱾ ᱟᱢ ᱜᱮ ᱪᱟᱞᱟᱜ ᱢᱮ, ᱟᱢ ᱜᱮ ᱧᱮᱞ ᱢᱮ᱾ हाँ तो। क्या पता, चला नहीं आता होगा इसीलिए। I am a good cook. ᱤᱧᱟᱹᱜ ᱢᱤᱫᱴᱟᱝ ᱵᱨᱮᱠᱟᱯ ᱫᱚ ᱱᱤᱭᱟᱹ ᱠᱷᱟᱹᱛᱤᱨ ᱛᱮᱜᱮ ᱦᱩᱭᱱᱟ, ᱪᱤᱠᱟᱹᱛᱮ ᱠᱤ ᱤᱧ ᱤᱥᱤᱱ ᱵᱟᱹᱧ ᱵᱟᱲᱟᱭ ᱛᱟᱦᱮᱸᱫ, ᱞᱮᱠᱤᱱ ᱱᱮᱛᱟᱨ ᱤᱧ ᱤᱱᱟᱹᱜ ᱤᱥᱤᱱ ᱵᱟᱲᱟᱭᱟᱹᱧ ᱠᱤ ᱱᱤᱛᱚᱝ ᱤᱧ ᱰᱤᱢᱟᱱᱰ ᱨᱮ ᱦᱤᱱᱟᱹᱧᱟ ᱠᱤ ᱤᱥᱤᱱ ᱜᱚᱫ ᱟᱞᱮ ᱢᱮ᱾ ᱩᱱᱤ ᱵᱩᱡᱷᱟᱹᱣ ᱞᱟᱹᱠᱛᱤ᱾ I am a good cook now. ᱟᱪᱪᱷᱟ, ᱮᱱᱟ ᱡᱟᱦᱟᱸᱭ ᱥᱤᱢ ᱯᱩᱴᱩᱨ ᱯᱮ ᱧᱮᱞ ᱠᱮᱫᱮᱭᱟ ᱪᱮ, ᱛᱚ ᱩᱱᱤ ᱫᱚ ᱠᱟᱱᱟᱭ ᱤᱧᱤᱡ ᱵᱚᱠᱚ ᱵᱟᱹᱦᱩ᱾ ᱛᱚ ᱩᱱᱤ ᱜᱮ ᱤᱥᱤᱱ ᱵᱟᱠᱷᱨᱟ ᱱᱚᱰᱮ ᱦᱚᱦᱚ ᱟᱠᱟᱫᱤᱧᱟᱭ ᱟᱨ ᱱᱚᱰᱮ ᱤᱧ ᱤᱥᱤᱱ ᱞᱟᱹᱜᱤᱫᱤᱧ᱾ ᱟᱨ ᱱᱚᱜᱼᱚᱭ ᱧᱮᱞᱮ ᱯᱮ ᱫᱮᱥᱤ ᱠᱤᱪᱮᱱ, ᱟᱨ ᱱᱚᱣᱟ ᱨᱮ ᱤᱥᱤᱱ ᱜᱤᱧ᱾ ᱟᱨ ᱢᱤᱫ ᱫᱷᱟᱣ ᱤᱧ ᱢᱮᱛᱟ ᱯᱮ ᱠᱟᱱᱟ, ᱱᱚᱣᱟ ᱤᱥᱤᱱ ᱡᱚᱦᱚᱜ ᱫᱚ ᱚᱠᱚᱭ ᱦᱚᱸ ᱵᱷᱤᱰᱤᱭᱳᱜᱨᱟᱯᱷᱟᱨ ᱵᱟᱠᱚ ᱛᱟᱦᱮᱸ ᱞᱮᱱ ᱛᱟᱦᱮᱸᱫ, ᱮᱱᱠᱷᱟᱱ ᱫᱚ ᱠᱳᱭ ᱵᱷᱤᱰᱤᱭᱳ ᱵᱟᱹᱱᱩᱜ ᱟᱱᱟ ᱠᱤ ᱤᱧ ᱤᱥᱤᱱ ᱠᱮᱫ ᱚᱱᱟ ᱯᱨᱩᱯᱷ ᱢᱮᱱᱛᱮ᱾ ᱚᱸᱰᱮ ᱠᱷᱚᱱ ᱟᱨᱥᱟᱞ ᱦᱤᱡᱩᱜ ᱠᱟᱱᱟ, ᱠᱷᱮᱞ ᱠᱟᱱᱟᱭ᱾ ᱢᱟ ᱥᱟᱵ ᱜᱚᱫ ᱠᱟᱜ ᱢᱮ, ᱥᱟᱵ ᱜᱚᱫ ᱠᱟᱜ ᱢᱮ ᱢᱟ᱾ ᱥᱟᱵ ᱫᱟᱲᱮᱭᱟᱜ ᱟᱢ ᱚᱱᱟ ᱫᱚ᱾ ᱚᱱᱟ ᱫᱚ ᱥᱤᱛᱩᱝ ᱠᱟᱱᱟ ᱚᱱᱠᱟ᱾ ᱪᱟᱸᱫᱚ ᱛᱟᱨᱟᱥ ᱵᱟᱡᱟᱜ᱾ ᱡᱚᱢ ᱵᱤᱱ, ᱡᱚᱢ ᱵᱤᱱ ᱢᱟ᱾ ᱞᱚᱞᱚ ᱞᱚᱞᱚ ᱜᱮᱵᱤᱱ ᱛᱟᱦᱮᱱᱟ᱾ ᱚᱱᱟ ᱪᱟᱸᱫᱚ ᱛᱟᱨᱟᱥ ᱠᱤᱱ ᱡᱚᱡᱚᱢ ᱠᱟᱱᱟ᱾ ᱥᱤᱵᱤᱞ ᱠᱟᱱᱟ? ᱥᱤᱵᱤᱞ ᱠᱟᱱᱟ, ᱯᱩᱨᱟᱹ ᱥᱤᱵᱤᱞ᱾ ᱵᱷᱤᱴᱟᱢᱤᱱ ᱰᱤ ᱡᱚᱢᱮᱭᱟ ᱠᱤᱱ ᱰᱟᱭᱨᱮᱠᱴᱞᱤ᱾ ᱵᱤᱴᱤ᱾ ᱵᱟᱹᱵᱩ᱾ ᱵᱟᱹᱵᱩ ᱧᱩᱛ ᱜᱮ ᱧᱮᱞᱚᱜ ᱠᱟᱱᱟ᱾ ᱵᱟᱹᱵᱩ᱾ ᱱᱤᱛᱚᱜ ᱡᱚᱢ ᱢᱮ᱾ ᱱᱤᱛᱚᱜ ᱡᱚᱢ ᱢᱮ᱾ ᱩᱠᱩᱨᱤᱡ ᱡᱤᱞ ᱛᱟᱢ, ᱡᱤᱞ ᱫᱮᱠᱷᱟᱣ ᱢᱮᱥᱮ᱾ ᱥᱟᱵ ᱠᱟᱛᱮ, ᱥᱟᱵ ᱠᱟᱛᱮ᱾ ᱵᱟᱝᱟ, ᱡᱤᱞ ᱜᱮ ᱥᱟᱵ ᱢᱮ, ᱡᱤᱞ ᱜᱮ ᱥᱟᱵ ᱢᱮ᱾ ᱦᱮᱸ, ᱛᱷᱟᱢᱟ ᱡᱤᱞ, ᱛᱷᱟᱢᱟ ᱡᱤᱞ, ᱛᱷᱟᱢᱟ ᱡᱤᱞ᱾ ᱵᱤᱴᱤᱭᱟᱜ ᱡᱤᱞ᱾ ᱡᱤᱞ ᱚᱠᱚᱭ ᱤᱥᱤᱱ ᱟᱠᱟᱫ ᱵᱤᱴᱤ? ᱪᱮᱫ ᱞᱮᱠᱟ ᱥᱤᱵᱤᱞ ᱠᱟᱱᱟ? ᱪᱮᱨᱦᱟ ᱜᱮ᱾ ᱯᱩᱨᱟᱹ ᱡᱚᱢᱮᱜᱼᱟ ᱦᱮᱸ ᱪᱮ? ᱟᱹᱰᱤ ᱥᱤᱵᱤᱞ ᱠᱟᱱᱟ᱾ ᱱᱮ ᱠᱚ ᱯᱤᱴᱷᱟᱹ ᱠᱚ ᱥᱟᱵ ᱵᱤᱱ᱾ ᱟᱭᱳ ᱟᱨ ᱵᱟᱵᱟ ᱡᱮᱠᱷᱟ ᱟᱨ ᱩᱱᱠᱩ ᱵᱷᱚᱬᱡᱟ ᱛᱮᱠᱚ ᱠᱚ ᱡᱟᱦᱟᱸ ᱢᱮᱱᱟᱜ ᱠᱚᱣᱟ ᱚᱲᱟᱜ ᱨᱮᱱ ᱦᱚᱲ ᱱᱟᱦᱟᱜ ᱤᱫᱤ ᱛᱟᱨᱟ ᱟᱠᱚ᱾ ᱛᱟᱨᱟ ᱨᱮᱦᱚᱸ ᱠᱚ ᱤᱫᱤ ᱛᱟᱨᱟ ᱟᱠᱚ᱾ ᱪᱮᱫ? ᱚᱠᱟ ᱨᱮ ᱦᱚᱨᱚᱜ ᱠᱟᱱᱟ? ᱦᱟᱱᱮ ᱟᱨ ᱤᱭᱟᱹ ᱞᱮᱞᱮ ᱨᱟᱥᱟ ᱢᱟ ᱡᱚᱨᱚᱜ ᱠᱟᱱᱟ᱾ ᱡᱚᱨᱚᱜ ᱜᱮᱭᱟ᱾ ᱡᱚᱨᱤ ᱠᱚᱢᱚᱜ ᱠᱟᱱᱟᱭ ᱵᱟᱹᱦᱩ, ᱟᱨ ᱡᱚᱨᱤ ᱦᱚᱸ ᱵᱟᱭ ᱯᱮᱨᱮᱡ ᱟᱠᱟᱱ ᱱᱤᱛᱚᱜ᱾ ᱛᱚᱵᱮ ᱫᱚ ᱵᱟᱨ ᱯᱟᱹᱭᱞᱟᱹ ᱜᱮᱞᱤᱧ ᱥᱟᱵᱟ᱾ ᱟᱹᱰᱤ ᱚᱯᱷᱤᱥᱟᱨ ᱠᱚᱲᱟ ᱞᱮᱠᱟ ᱜᱮ ᱱᱟᱦᱟᱜ᱾ ᱱᱮ, ᱯᱤᱴᱷᱟᱹ ᱠᱷᱟᱹᱡᱟᱹᱲᱤ ᱤᱫᱤ ᱛᱟᱨᱟ ᱠᱤᱱ ᱯᱮ ᱤᱭᱟᱹ᱾ ᱢᱟᱢᱚ ᱟᱨ ᱪᱷᱩᱨᱤ᱾ ᱢᱟᱢᱚ ᱟᱨ ᱪᱷᱩᱨᱤ᱾ ᱴᱷᱤᱠ ᱜᱮᱭᱟ, ᱱᱚᱜᱼᱚᱭ ᱛᱟᱨᱟ ᱯᱤᱴᱷᱟᱹ᱾ ᱢᱟ, ᱢᱟ, ᱦᱟᱱᱛᱮ, ᱦᱟᱱᱛᱮ᱾ ᱟᱹᱰᱤ ᱯᱷᱟᱭᱤᱱ ᱜᱮᱭᱟ ᱵᱟᱹᱦᱩᱣᱟᱜ ᱯᱤᱴᱷᱟᱹ ᱫᱚ᱾ ᱦᱚᱸ᱾ ᱟᱨ ᱤᱧ ᱢᱟ ᱠᱷᱟᱹᱡᱟᱹᱲᱤ ᱜᱮ ᱰᱷᱮᱨᱤᱧ ᱧᱮᱞ ᱵᱟᱝᱟ, ᱵᱟᱝᱟ, ᱦᱳᱭ ᱛᱚ᱾ ᱪᱤᱠᱟ ᱠᱷᱟᱹᱡᱟᱹᱲᱤ ᱯᱤᱴᱷᱟᱹ? ᱠᱷᱟᱹᱡᱟᱹᱲᱤ ᱛᱮᱜᱮᱢ ᱰᱷᱮᱨ ᱟᱠᱟᱫ, ᱠᱷᱟᱹᱡᱟᱹᱲᱤ ᱛᱮᱜᱮᱢ ᱰᱷᱮᱨ ᱟᱠᱟᱫ᱾ ᱞᱮᱠᱷᱟ, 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 ᱞᱮᱠᱷᱟ ᱠᱟᱛᱮ ᱱᱟᱦᱟᱜ ᱮᱢᱟ ᱠᱚ ᱢᱮ ᱵᱟᱹᱠᱤ ᱠᱚ᱾ ᱦᱳᱭ, ᱦᱳᱭ᱾ ᱦᱳᱭ, ᱵᱟᱝ ᱜᱮᱭᱟ ᱱᱚᱜᱼᱚᱭ᱾ ᱟᱞᱮ ᱡᱮ ᱢᱟᱢᱚ ᱚᱲᱟᱜ ᱞᱮ ᱪᱟᱞᱟᱜᱼᱟ, ᱩᱱ ᱡᱚᱦᱚᱜ ᱫᱚ ᱡᱚᱛᱚ ᱦᱚᱲ ᱩᱱᱟᱹᱜ ᱨᱟᱹᱥᱠᱟᱹᱜ ᱟᱠᱚ, ᱩᱱᱟᱹᱜ ᱨᱟᱹᱥᱠᱟᱹᱜ ᱟᱠᱚ᱾ ᱞᱮᱠᱤᱱ ᱡᱟᱦᱟᱸ ᱞᱮᱠᱟ ᱜᱮ ᱟᱞᱮ ᱵᱤᱫᱟᱹᱭᱚᱜ ᱞᱮ ᱢᱮᱱᱟ ᱪᱮ, ᱩᱱ ᱡᱚᱦᱚᱜ ᱡᱚᱛᱚ ᱦᱚᱲᱟᱜ ᱢᱮᱫᱦᱟ ᱮᱠᱫᱚᱢ ᱜᱚᱥᱚ ᱢᱚᱥᱚ ᱛᱟᱦᱮᱱᱟ᱾ ᱠᱷᱟᱥ ᱠᱟᱨ ᱢᱟᱢᱚ ᱟᱭᱳ, ᱤᱱᱟᱹ ᱜᱚᱥᱚ ᱠᱟᱜᱼᱟᱭ ᱢᱮᱫᱦᱟ ᱪᱮ ᱟᱞᱚ ᱢᱮᱱᱟ᱾ ᱮᱠᱫᱚᱢ ᱩᱱᱤ ᱠᱟᱹᱵᱷᱤ ᱠᱟᱹᱵᱷᱤ ᱫᱚ ᱨᱟᱜ ᱦᱚᱸ ᱨᱟᱜᱟᱭ᱾ ᱛᱚ ᱟᱨ ᱪᱤᱠᱟᱹ ᱫᱟᱲᱮᱭᱟᱜᱼᱟᱢ, ᱦᱤᱡᱩᱜ ᱢᱟ ᱦᱩᱭᱩᱜ ᱜᱮᱭᱟ ᱥᱮ᱾ ᱛᱚ ᱱᱚᱰᱮ ᱟᱞᱮ ᱵᱤᱫᱟᱹᱭᱚᱜ ᱠᱟᱱᱟᱞᱮ ᱟᱨ ᱱᱚᱰᱮ ᱫᱚ ᱡᱚᱦᱟᱨᱮᱜᱼᱟ ᱞᱮ, ᱜᱚᱰᱮᱜᱼᱟ ᱞᱮ, ᱡᱟᱦᱟᱸᱭ ᱠᱚ ᱦᱩᱰᱤᱧ ᱢᱟᱨᱟᱝ ᱜᱮᱭᱟ ᱠᱚ, ᱚᱱᱟ ᱦᱤᱥᱟᱹᱵ ᱛᱮ ᱟᱯᱱᱟ ᱟᱯᱱᱤ ᱠᱚ ᱧᱟᱢ ᱡᱚᱝᱟ ᱱᱟᱦᱟᱜ᱾ ᱛᱚ ᱤᱧ ᱫᱚ ᱚᱠᱟᱭᱮᱱᱟᱹᱧ? ᱟᱪᱪᱷᱟ, ᱤᱧ ᱦᱤᱡᱩᱜ ᱠᱟᱹᱱᱟᱹᱧ, ᱤᱧᱟᱹᱜ ᱵᱟᱨᱮ ᱦᱤᱡᱩᱜᱼᱟ᱾ ᱟᱪᱪᱷᱟ, ᱤᱧ ᱦᱚᱸ ᱡᱚᱦᱟᱨᱮᱜ ᱟᱹᱧ, ᱚᱱᱟ ᱧᱮᱞ ᱯᱮ, ᱴᱷᱤᱠ ᱜᱮᱭᱟ᱾ ᱟᱨ ᱢᱟᱜᱽᱢᱟᱥ ᱠᱟᱛᱮ ᱟᱞᱮ ᱫᱚ ᱱᱤᱛᱚᱜ ᱨᱩᱣᱟᱹᱲ ᱦᱤᱡᱩᱜ ᱠᱟᱱᱟᱞᱮ ᱴᱟᱴᱟ ᱛᱮ᱾ ᱟᱨ ᱱᱚᱝᱠᱟ ᱜᱮ ᱛᱟᱦᱮᱸ ᱞᱮᱱᱟ ᱟᱞᱮᱭᱟᱜ ᱱᱤᱭᱟᱹ ᱫᱷᱟᱣᱟᱜ ᱢᱟᱢᱚ ᱚᱲᱟᱜ ᱨᱮᱭᱟᱜ ᱵᱷᱮᱠᱮᱥᱚᱱ ᱫᱚ᱾ ᱟᱨ ᱦᱳᱭ, ᱵᱷᱤᱰᱤᱭᱳ ᱠᱚᱨᱟᱣᱮᱫᱼᱟᱭ ᱱᱤᱛᱚᱝ ᱫᱚ ᱵᱟᱹᱦᱩ, ᱢᱟᱨᱟᱝ ᱵᱟᱹᱦᱩ ᱛᱟᱞᱮ ᱵᱷᱤᱰᱤᱭᱳ ᱠᱚᱨᱟᱣᱮᱫᱼᱟᱭ᱾ ᱟᱨ ᱩᱱᱤ ᱢᱟ ᱠᱟᱹᱡ, ᱪᱮᱫ ᱮ ᱢᱮᱱᱟ, ᱥᱚᱠᱛᱚ ᱫᱩᱞᱟᱹᱲᱚᱜᱼᱟᱭ ᱥᱮ, ᱮᱱᱠᱷᱟᱱ ᱧᱮᱞᱮ ᱯᱮ ᱪᱮᱫ ᱞᱮᱠᱟ ᱟᱥᱚᱜ ᱠᱟᱱᱟᱭ ᱡᱚᱦᱟᱨ ᱞᱟᱹᱜᱤᱫ᱾ ᱟᱨ ᱪᱮᱫ ᱞᱮᱠᱟ ᱛᱟᱵᱮᱨ ᱟᱠᱟᱱᱟ? ᱟᱨ ᱛᱤᱱᱟᱹᱜ ᱵᱩᱨᱩ ᱞᱮᱠᱟ ᱦᱟᱨᱟ ᱠᱟᱱᱟ? ᱵᱩᱨᱩ ᱞᱮᱠᱟ ᱦᱟᱨᱟ ᱠᱟᱱᱟ, ᱵᱩᱨᱩ ᱞᱮᱠᱟ ᱦᱟᱨᱟ ᱠᱟᱱᱟ᱾ ᱟᱨ ᱜᱟᱹᱰᱤ ᱪᱮᱫ ᱱᱚᱣᱟ? ᱛᱟᱹᱠᱤᱡ ᱮᱢᱟᱱᱚᱜᱼᱟᱭ᱾ ᱵᱟᱝ, ᱛᱟᱹᱠᱤᱡ ᱱᱚᱜᱼᱚᱭ ᱛᱚ ᱡᱟᱦᱟᱸ ᱦᱮᱱᱟᱭᱟ᱾ ᱵᱤᱫᱟᱹᱭ ᱠᱚ ᱛᱟᱞᱮ ᱦᱩᱭᱱᱟ ᱟᱨ ᱱᱤᱛᱚᱝ ᱪᱟᱞᱟᱜ ᱠᱟᱱᱟᱞᱮ ᱟᱨ ᱵᱟᱹᱦᱩ ᱫᱚ ᱛᱟᱞᱮ ᱨᱟᱜ ᱥᱟᱱᱟᱭᱮ ᱠᱟᱱᱟ᱾ ᱦᱳᱭ, ᱤᱧ ᱫᱚ ᱟᱹᱰᱤ ᱟᱹᱲᱤᱥᱤᱧ ᱵᱩᱡᱷᱟᱹᱣᱮᱫᱼᱟ, ᱢᱟᱱᱮ ᱵᱟᱛᱟ ᱦᱚᱸ ᱵᱟᱭ ᱥᱟᱭ ᱠᱟᱱᱟ ᱟᱨ ᱠᱚ ᱪᱟᱞᱟᱜ ᱠᱟᱱᱟ, ᱮᱱᱠᱷᱟᱱ ᱵᱟᱢ ᱟᱹᱲᱤᱥᱚᱜᱼᱟ ᱢᱟᱥᱮ? ᱤᱧ ᱩᱱᱟᱹᱜ ᱫᱤᱱᱤᱧ ᱱᱟᱜᱟ ᱠᱮᱜᱼᱟ ᱪᱷᱩᱴᱤ, ᱛᱤᱱᱟᱹᱜ ᱟᱨ ᱪᱷᱩᱴᱤ ᱵᱟᱹᱧ ᱵᱟᱲᱦᱟᱣ ᱫᱟᱲᱮᱭᱟᱜᱼᱟ, ᱮᱠᱡᱟᱢ ᱠᱚ ᱥᱮᱴᱮᱨᱚᱜ ᱠᱟᱱᱟ᱾ ᱵᱟᱦᱟ ᱨᱮ ᱱᱟᱦᱟᱜ ᱱᱤᱛᱚᱜ ᱫᱚᱵᱚᱱ ᱧᱮᱯᱮᱞᱟ᱾ ᱟᱹᱲᱤᱥ ᱢᱟ ᱵᱩᱡᱷᱟᱹᱜ ᱜᱮᱭᱟ, ᱟᱨᱮᱢ ᱪᱤᱠᱟᱹᱭᱟ? ᱵᱟᱝᱟ, ᱵᱟᱦᱟ ᱢᱟᱲᱟᱝ ᱱᱟᱦᱟᱜ ᱟᱞᱟᱝ ᱢᱮᱱ ᱟᱠᱟᱫ ᱞᱟᱝ ᱡᱮ ᱵᱟᱦᱟ ᱥᱚᱯᱤᱝ ᱱᱟᱦᱟᱜ ᱪᱟᱞᱟᱜ ᱟᱞᱟᱝ᱾ ᱴᱷᱤᱠ, ᱴᱷᱤᱠ, ᱴᱷᱤᱠ᱾ ᱦᱮᱸ, ᱵᱟᱦᱟ ᱥᱚᱯᱤᱝ ᱪᱟᱞᱟᱜ ᱱᱟᱦᱟᱜ ᱞᱟᱝ᱾ ᱪᱟᱞᱟᱜ ᱟᱞᱟᱝ᱾ ᱵᱟᱝᱟ, ᱤᱧ ᱱᱟᱦᱟᱜ ᱦᱤᱡᱩᱜ ᱟᱹᱧ ᱨᱟᱭᱨᱚᱝᱯᱩᱨ ᱟᱨ ᱚᱸᱰᱮ ᱠᱷᱚᱱ ᱞᱟᱝ ᱧᱟᱯᱟᱢᱟ ᱟᱨ ᱞᱟᱝ ᱪᱟᱞᱟᱜᱼᱟ ᱱᱟᱦᱟᱜ᱾ ᱟᱨ ᱚᱠᱟ ᱞᱤᱧ ᱪᱟᱞᱟᱜᱼᱟ ᱚᱱᱟ ᱫᱚ ᱛᱟᱭᱱᱚᱢ ᱛᱮ ᱞᱟᱹᱭ ᱟᱯᱮ, ᱱᱤᱛᱚᱝ ᱫᱚ, ᱦᱳᱭ, ᱱᱤᱛᱚᱝ ᱫᱚ ᱵᱟᱝ ᱜᱮ᱾ ᱦᱳᱭ᱾ ᱴᱷᱤᱠ ᱜᱮᱭᱟ, ᱪᱚᱞᱚ, ᱛᱮᱦᱮᱧ ᱫᱚ ᱱᱚᱰᱮ ᱜᱮ ᱢᱩᱪᱟᱹᱫᱮᱜᱼᱟ ᱵᱚᱱ ᱱᱟᱦᱟᱜ ᱵᱞᱚᱜ ᱫᱚ᱾ ᱴᱟᱴᱟ᱾